ᱡᱩᱫᱤ ᱤᱱᱠᱟᱱ ᱢᱚᱱᱛᱨᱤ ᱠᱚ, ᱤᱱᱠᱟᱱ ᱮᱢᱮᱞᱮ ᱠᱚ ᱡᱩᱫᱤ ᱟᱞᱮ ᱥᱚᱢᱟᱡᱽ ᱨᱮ ᱢᱮᱱᱟᱜ ᱠᱚᱣᱟ, ᱮᱱ ᱞᱮᱠᱟᱱ ᱢᱚᱱᱛᱨᱤ ᱠᱚᱫᱚ ᱛᱮᱥᱤᱝ ᱱᱤᱝ ᱛᱟᱛᱮ ᱢᱩᱨᱫᱟᱵᱟᱫ, ᱵᱟᱥᱚᱱᱛᱤ ᱦᱮᱢᱵᱨᱚᱢ ᱢᱩᱨᱫᱟᱵᱟᱫ ᱢᱮᱱᱛᱮ ᱞᱤᱧ ᱠᱟᱡᱤ᱾ ᱟᱞᱮᱭᱟᱜ ᱢᱤᱰᱚᱱ ᱱᱟᱨᱟ ᱛᱟᱭᱤᱱ ᱛᱮᱱᱮ ᱱᱚ ᱵᱷᱟᱥᱟ, ᱱᱚ ᱵᱷᱳᱴ ᱢᱮᱱᱛᱮᱭᱟ᱾ ᱥᱟᱵᱤᱱ ᱠᱚᱭᱛᱮ ᱢᱟᱨᱟᱝ ᱫᱷᱳᱠᱟᱵᱟᱡᱽ, ᱚᱸᱰᱮ ᱥᱚᱢᱟᱡᱽ ᱫᱨᱳᱦᱤ ᱵᱚ ᱢᱮᱱᱮ ᱨᱮᱫᱚ, ᱱᱮ ᱱᱤᱠᱟ ᱢᱤᱰᱚ ᱢᱤᱰᱚ ᱟᱞᱮ ᱥᱚᱢᱟᱡᱽ ᱨᱮᱱ ᱵᱟᱥᱚᱱᱛᱤ ᱦᱮᱢᱵᱨᱚᱢ ᱞᱮᱠᱟᱱ ᱮᱢᱮᱞᱮ ᱠᱚ ᱪᱤ ᱢᱚᱱᱛᱨᱤ ᱠᱚ ᱢᱮᱱᱮ ᱨᱮ ᱠᱟ ᱜᱟᱞᱛᱤᱣᱟ᱾ ᱥᱮᱱᱚᱜ ᱭᱟᱱ ᱵᱤᱴᱟᱱᱟ ᱵᱩ ᱵᱷᱩᱵᱚᱱᱮᱥᱚᱨ ᱠᱟᱨᱡᱚᱠᱨᱚᱢ ᱨᱮ ᱟᱹᱠᱤᱱ ᱱᱮᱱ ᱠᱟᱡᱤ ᱠᱤᱱ ᱮᱢ ᱞᱮᱫᱟ ᱡᱮ ᱠᱟᱜᱮ ᱟᱞᱮ 2 ᱢᱟᱥ ᱵᱷᱤᱛᱟᱹᱨ ᱨᱮ ᱚᱨᱩᱬᱤᱢᱟ ᱠᱤᱛᱟᱹᱵ ᱫᱚᱞᱮ ᱪᱷᱟᱯᱟᱭᱟ᱾ ᱪᱮᱱᱟᱜ ᱪᱤ ᱟᱠᱚ ᱠᱟᱡᱤ ᱠᱮᱫᱟ ᱡᱮ ᱟᱞᱮ ᱱᱤᱱᱟ ᱪᱷᱟᱯᱟ ᱥᱤᱠᱟ ᱟᱠᱟᱱᱟ, ᱥᱟᱢᱟ ᱥᱟᱢᱱᱟᱝ ᱛᱮ ᱠᱟᱞᱮ ᱟᱹᱜᱩ ᱠᱮᱫᱟ, ᱠᱟᱞᱮ ᱯᱟᱵᱽᱞᱤᱥ ᱛᱮᱨᱮ ᱢᱮᱱᱛᱮ᱾ ᱢᱮᱱᱫᱚ 2 ᱢᱟᱥ ᱠᱚ ᱠᱟᱡᱤ ᱞᱮᱫᱟ, 4 ᱢᱟᱥ ᱯᱟᱨᱚᱢ ᱥᱤᱠᱟᱭᱮᱱᱟ, ᱮᱱ ᱨᱮᱦᱚᱸ ᱟᱞᱮ ᱦᱚ ᱵᱷᱟᱥᱟ ᱠᱟᱡᱤ ᱛᱮ ᱦᱚ ᱵᱷᱟᱥᱟ ᱟᱫᱟᱱ ᱡᱟᱹᱛᱤ ᱨᱮᱱ ᱢᱚᱱᱛᱨᱤ, ᱱᱮᱱ ᱟᱥᱟ ᱨᱮᱱ ᱢᱚᱱᱛᱨᱤ ᱨᱮ ᱟᱹᱠᱤᱱ ᱠᱟᱠᱤᱱ ᱯᱟᱹᱭᱴᱤᱭᱟᱹ ᱠᱮᱫᱮ, ᱤᱱᱟᱜᱮ ᱮᱥᱩ ᱫᱩᱠᱩ ᱨᱮᱭᱟᱜ ᱠᱟᱡᱤ᱾ ᱫᱩᱠᱷᱚᱨ ᱵᱤᱥᱚᱭ, ᱠᱤᱱᱛᱩ ᱟᱞᱮ ᱱᱟ ᱠᱚᱢ ᱥᱮ ᱠᱚᱢ 30 ᱞᱚᱠᱷᱚ ᱨᱩ 50 ᱞᱚᱠᱷᱚ ᱢᱮᱱᱟᱜ ᱞᱮᱭᱟ ᱵᱷᱟᱨᱚᱛ ᱵᱚᱨᱥᱚ ᱨᱮ, ᱠᱤᱱᱛᱩ ᱱᱟ ᱛᱚᱠ ᱟᱞᱮ ᱚᱥᱴᱚᱢ ᱚᱱᱩᱪᱷᱮᱫ ᱨᱮ ᱱᱟ ᱢᱟᱱᱭᱚᱛᱟ ᱠᱟᱞᱮ ᱧᱟᱢ ᱟᱠᱟᱱᱟ᱾ All India Ho Language Action Committee ᱟᱜ ᱦᱚᱦᱚ ᱛᱮ ᱴᱷᱟᱹᱠᱩᱨᱢᱩᱸᱰᱟᱹ ᱵᱞᱚᱠ ᱦᱚ ᱥᱚᱢᱟᱡᱽ ᱯᱟᱦᱴᱟ ᱠᱷᱚᱱ ᱜᱷᱮᱨᱟᱣ ᱦᱩᱭ ᱞᱮᱱᱟ᱾ ᱦᱚᱞᱟ ᱵᱟᱝᱢᱟ 25 ᱮᱯᱨᱤᱞ 2023 ᱦᱤᱞᱳᱜ ᱴᱷᱟᱹᱠᱩᱨᱢᱩᱸᱰᱟᱹ ᱨᱮᱱᱟᱝ ᱨᱩᱜᱽᱰᱤ ᱵᱮᱰᱟ ᱠᱷᱚᱱ ᱦᱚ ᱵᱟᱝᱢᱟ ᱞᱟᱲᱠᱟ ᱦᱩᱫᱟᱹ ᱨᱤᱱ 3000 ᱠᱷᱚᱱ ᱡᱟᱹᱥᱛᱤ ᱦᱚᱲ ᱢᱤᱫ ᱢᱤᱪᱷᱤᱞ ᱨᱮ ᱦᱮᱡ ᱠᱟᱛᱮ ᱴᱷᱟᱹᱠᱩᱨᱢᱩᱸᱰᱟᱹ ᱵᱞᱚᱠ ᱛᱮᱠᱚ ᱦᱮᱡ ᱞᱮᱱᱟ ᱟᱨ ᱚᱸᱰᱮ ᱵᱤᱰᱤᱳ ᱥᱟᱢᱥᱩᱱᱫᱚᱨ ᱴᱩᱰᱩ ᱠᱮ ᱢᱤᱫ ᱫᱟᱹᱵᱤ ᱥᱟᱠᱟᱢ ᱠᱚ ᱮᱢᱟᱫᱮᱭᱟ, ᱡᱟᱦᱟᱸ ᱫᱚ ᱨᱟᱥᱴᱨᱚᱯᱚᱛᱤ, ᱢᱩᱠᱷᱭᱚᱢᱚᱱᱛᱨᱤ ᱟᱨ ᱨᱟᱡᱽᱡᱚᱯᱟᱞ ᱴᱷᱮᱱ ᱠᱚ ᱵᱷᱮᱡᱟ ᱟᱠᱟᱫᱼᱟ᱾ ᱟᱨ ᱱᱚᱣᱟ ᱫᱟᱹᱵᱤ ᱠᱚᱫᱚ ᱦᱩᱭᱩᱜ ᱠᱟᱱᱟ, ᱥᱚᱝᱵᱤᱫᱷᱟᱱ ᱨᱮᱱᱟᱝ ᱤᱨᱟᱹᱞ ᱫᱷᱟᱯ ᱨᱮ ᱦᱚ ᱞᱮᱝᱜᱩᱭᱮᱡᱽ ᱵᱟᱝᱢᱟ ᱦᱚ ᱵᱷᱟᱥᱟᱭ ᱥᱟᱹᱢᱤᱞ ᱢᱟ, ᱥᱟᱶᱛᱮ ᱳᱰᱤᱥᱟ ᱨᱮ ᱦᱚ ᱞᱮᱝᱜᱩᱭᱮᱡᱽ ᱵᱟᱝᱢᱟ ᱦᱚ ᱵᱷᱟᱥᱟ ᱫᱤᱛᱤᱭᱚ ᱨᱟᱡᱽᱵᱷᱟᱥᱟ, ᱫᱚᱥᱟᱨ ᱨᱟᱡᱽᱵᱷᱟᱥᱟ ᱧᱟᱢ ᱢᱟᱭ, ᱥᱟᱶ ᱥᱟᱶᱛᱮ ᱡᱟᱦᱟᱸ ᱛᱤᱱᱟᱹᱜ ᱦᱚ ᱟᱹᱛᱩ ᱠᱚᱨᱮ ᱵᱟᱝᱟ ᱦᱚ ᱵᱮᱞᱴ ᱠᱚᱨᱮ ᱚᱝᱜᱚᱱᱵᱟᱲᱤ ᱢᱮᱱᱟᱜᱼᱟ, ᱚᱱᱟ ᱚᱝᱜᱚᱱᱵᱟᱲᱤ ᱠᱚᱨᱮ ᱱᱚᱣᱟ ᱚᱨᱩᱬᱤᱢᱟ ᱩᱨᱟᱹᱝ ᱪᱤᱛᱤ ᱛᱮ ᱪᱷᱟᱯᱟ ᱥᱚᱫᱚᱨᱚᱜ ᱢᱟ ᱟᱨ ᱯᱨᱟᱭᱢᱟᱨᱤ ᱥᱠᱩᱞ ᱠᱚᱨᱮ ᱢᱟᱪᱮᱫ ᱠᱚ ᱵᱟᱦᱮᱞᱚᱜ ᱢᱟ, ᱚᱱᱟ ᱠᱚ ᱫᱟᱹᱵᱤ ᱠᱚ ᱤᱫᱤ ᱠᱟᱛᱮᱫ ᱵᱤᱰᱤᱳ ᱥᱟᱢᱥᱩᱱᱫᱚᱨ ᱴᱩᱰᱩ ᱫᱟᱹᱵᱤ ᱥᱟᱠᱟᱢ ᱠᱚ ᱮᱢ ᱟᱠᱟᱫᱮᱭᱟ᱾ ᱟᱰᱵᱷᱳᱠᱮᱴ ᱜᱚᱬᱮᱥ ᱜᱟᱜᱽᱨᱟᱭ ᱞᱟᱹᱭ ᱟᱠᱟᱫᱼᱟ ᱡᱮ ᱡᱷᱟᱲᱠᱷᱚᱸᱰ ᱥᱚᱨᱠᱟᱨ ᱟᱨ ᱳᱰᱤᱥᱟ ᱥᱚᱨᱠᱟᱨᱟᱜ ᱮᱜᱽᱨᱤᱢᱮᱱᱴ ᱛᱟᱦᱮᱱ ᱛᱩᱞᱩᱡ ᱱᱤᱛ ᱫᱷᱟᱹᱵᱤᱡ ᱛᱮ ᱳᱰᱤᱥᱟ ᱥᱚᱨᱠᱟᱨ ᱵᱟᱝᱢᱟ ᱱᱚᱵᱤᱱ ᱯᱚᱴᱱᱟᱭᱮᱠ ᱥᱚᱨᱠᱟᱨ ᱚᱱᱟ ᱵᱟᱭ ᱯᱟᱞᱚᱱ ᱟᱠᱟᱫᱼᱟ᱾ ᱡᱷᱟᱲᱠᱷᱚᱸᱰ ᱨᱮ ᱩᱲᱤᱭᱟᱹ ᱠᱚ ᱞᱟᱹᱜᱤᱫ ᱥᱠᱩᱞ ᱵᱟᱝᱢᱟ ᱟᱥᱲᱟ ᱪᱟᱹᱞᱩ ᱠᱟᱛᱮᱫ ᱩᱲᱤᱭᱟᱹ ᱜᱤᱫᱽᱨᱟᱹ ᱠᱚ ᱩᱲᱤᱭᱟᱹ ᱛᱮ ᱯᱟᱲᱦᱟᱣᱮᱫ ᱠᱚ ᱵᱤᱫᱟᱹᱞ ᱨᱮ ᱟᱵᱚ ᱩᱲᱤᱥᱥᱟ ᱨᱮ ᱚᱱᱟᱭ ᱠᱷᱤᱞᱟᱯ ᱟᱠᱟᱫᱼᱟ, ᱡᱟᱦᱟᱸ ᱠᱤ ᱦᱚ ᱥᱟᱱᱛᱟᱲᱤ ᱜᱤᱫᱽᱨᱟᱹ ᱠᱚ ᱟᱠᱚᱣᱟᱜ ᱡᱟᱱᱟᱢ ᱟᱲᱟᱝ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱟ᱾ ᱟᱨᱦᱚᱸᱭ ᱢᱮᱱ ᱦᱚᱪᱚ ᱟᱠᱟᱫᱼᱟ, ᱪᱟᱞᱟᱣᱮᱱ ᱰᱤᱥᱮᱢᱵᱚᱨ ᱢᱟᱥᱚ ᱨᱮ ᱡᱟᱦᱟᱸ ᱵᱤᱴᱟᱱ ᱵᱟᱹᱵᱩ ᱵᱷᱩᱵᱽᱱᱮᱥᱚᱨ ᱞᱮ ᱥᱮᱱ ᱞᱮᱱᱟ, ᱚᱸᱰᱮ ᱢᱚᱱᱛᱨᱤ ᱠᱚ ᱥᱟᱶ ᱞᱮ ᱧᱟᱯᱟᱢ ᱞᱮᱱᱟ᱾ ᱟᱨ ᱚᱱᱟ ᱧᱟᱯᱟᱢ ᱥᱚᱢᱚᱭ ᱨᱮ ᱟᱹᱫᱤᱵᱟᱹᱥᱤ ᱵᱟᱝᱢᱟ ᱦᱚ ᱵᱷᱟᱥᱟ ᱨᱤᱱᱤᱡ ᱢᱚᱱᱛᱨᱤ ᱵᱟᱥᱚᱱᱛᱤ ᱦᱮᱢᱵᱨᱚᱢ, ᱡᱟᱦᱟᱸᱭ ᱫᱚ ᱢᱚᱦᱤᱞᱟ ᱥᱤᱥᱩ ᱵᱤᱠᱟᱥ ᱢᱚᱱᱛᱨᱤ ᱢᱮᱱᱟᱭᱟ, ᱩᱱᱤ ᱥᱚᱢᱚᱭ ᱮᱢ ᱞᱮᱜᱼᱟ 2 ᱪᱟᱸᱫᱚ ᱵᱷᱤᱛᱨᱤ ᱨᱮ ᱱᱚᱣᱟ ᱚᱨᱩᱬᱤᱢᱟ ᱩᱨᱟᱹᱝᱪᱤ ᱛᱮ ᱪᱷᱟᱯᱟ ᱠᱟᱛᱮᱫ ᱚᱝᱜᱚᱱᱵᱟᱲᱤ ᱨᱮ ᱥᱮᱴᱮᱨᱚᱜᱼᱟ ᱢᱮᱱᱛᱮ᱾ ᱮᱱᱠᱷᱟᱱ ᱫᱩᱠ ᱨᱮᱭᱟᱜ ᱠᱟᱛᱷᱟ, 4 ᱢᱟᱥ ᱵᱤᱛᱟᱹᱣ ᱮᱱᱟ, ᱱᱤᱛ ᱫᱷᱟᱹᱨᱤᱡ ᱛᱮ ᱱᱚᱣᱟ ᱚᱨᱩᱬᱤᱢᱟ ᱵᱟᱝ ᱪᱷᱟᱯᱟ ᱞᱮᱱᱟ ᱪᱮ ᱦᱚ ᱵᱷᱟᱥᱟᱵᱷᱟᱥᱤ ᱜᱤᱫᱽᱨᱟᱹ ᱩᱨᱟᱹᱝᱪᱤ ᱛᱮ ᱵᱟᱝ ᱠᱚ ᱯᱟᱲᱦᱟᱣ ᱞᱮᱱᱟ᱾ ᱟᱨ ᱱᱚᱣᱟ ᱨᱟᱞᱤ ᱨᱮ ᱵᱟᱝᱢᱟ ᱢᱤᱪᱷᱤᱞ ᱨᱮ ᱜᱚᱲᱚ ᱥᱚᱦᱚᱫ ᱠᱚ ᱮᱢ ᱞᱮᱜᱼᱟ ᱴᱷᱟᱹᱠᱩᱨᱢᱩᱰᱟᱹ ᱦᱳ ᱥᱴᱩᱰᱮᱱᱴᱥ ᱤᱭᱩᱱᱤᱭᱚᱱ ᱨᱤᱱ ᱨᱚᱢᱟᱠᱟᱱᱛᱚ ᱦᱮᱢᱵᱨᱚᱢ, ᱨᱚᱥᱟ ᱦᱟᱸᱥᱫᱟ, ᱨᱚᱵᱤᱱᱫᱨᱚ ᱫᱮᱣᱜᱟᱢ, ᱠᱟᱱᱦᱩ ᱵᱟᱸᱫᱤᱭᱟ, ᱨᱚᱵᱤᱱᱫᱨᱚ ᱫᱮᱣᱜᱟᱢ, ᱨᱟᱣᱛᱚ ᱯᱟᱲᱤᱭᱟ ᱮᱢᱟᱱ ᱠᱚ ᱥᱮᱞᱮᱫ ᱨᱮᱠᱚ ᱛᱟᱦᱮᱸ ᱠᱟᱱᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱞᱤᱧᱟᱜ ᱧᱩᱛᱩᱢ ᱜᱚᱬᱮᱥᱚᱨ ᱜᱟᱜᱽᱨᱟᱭ, ᱟᱰᱵᱳᱠᱮᱴ, ᱠᱚᱨᱚᱧᱡᱤᱭᱟ ᱵᱟᱨ ᱮᱥᱳᱥᱤᱭᱮᱥᱚᱱ᱾ ᱛᱤᱥᱤᱝ ᱵᱟᱨᱭᱟ ᱢᱩᱫᱟ ᱤᱫᱤ ᱠᱟᱛᱮ ᱱᱤᱛᱟᱜ ᱨᱮ ᱨᱟᱞᱤ ᱨᱤᱠᱟᱹ ᱞᱮᱱᱟ᱾ ᱯᱷᱟᱥᱴ ᱫᱚ ᱳᱰᱤᱥᱟ ᱥᱚᱨᱠᱟᱨ ᱦᱚ ᱵᱷᱟᱥᱟ ᱳᱰᱤᱥᱟ ᱨᱮᱭᱟᱜ ᱫᱤᱛᱤᱭᱚ ᱨᱟᱡᱽ ᱵᱷᱟᱥᱟ ᱢᱟᱱᱭᱚᱛᱟ ᱮᱢ ᱟᱠᱟᱫ᱾ ᱥᱮᱠᱮᱱᱰ ᱦᱩᱭᱱᱟ ᱪᱤ ᱠᱮᱱᱫᱨᱚ ᱥᱚᱨᱠᱟᱨ ᱦᱚ ᱵᱷᱟᱥᱟ ᱥᱚᱝᱵᱤᱫᱷᱟᱱ ᱨᱮᱭᱟᱜ ᱚᱥᱴᱚᱢ ᱚᱱᱩᱪᱷᱮᱫ ᱨᱮ ᱥᱤᱠᱨᱤᱛᱤ ᱮᱢ ᱟᱠᱟᱫ ᱢᱮᱱᱛᱮ ᱵᱟᱨᱭᱟ ᱫᱚᱯᱷᱟ ᱤᱫᱤ ᱠᱟᱛᱮ ᱛᱤᱥᱤᱝ ᱵᱷᱤᱰᱤᱭᱳ ᱢᱟᱫᱽᱫᱷᱚᱢ ᱨᱮ ᱨᱟᱡᱽᱡᱚᱯᱟᱲ ᱚᱸᱰᱮ ᱜᱨᱤᱦᱚ ᱢᱚᱱᱛᱨᱤ ᱛᱮ ᱪᱤᱴᱷᱤ ᱥᱟᱠᱟᱢ ᱠᱩᱞᱮ ᱞᱟᱹᱜᱤᱫ ᱱᱤᱛᱟᱜ ᱨᱟᱞᱤ ᱛᱮᱞᱮ ᱦᱤᱡᱩᱜ᱾ ᱱᱮᱞᱟᱵᱮᱱ ᱮᱥᱩ ᱫᱩᱠᱩᱨᱤᱭᱟ ᱠᱟᱡᱤ ᱡᱮᱛᱮᱲᱮ ᱛᱤᱥᱤᱝ ᱳᱰᱤᱥᱟ ᱥᱚᱨᱠᱟᱨ ᱥᱚᱢᱯᱩᱨᱱᱚ ᱨᱩᱯᱮ ᱱᱟ ᱢᱮᱰᱚ ᱵᱷᱳᱴ ᱵᱮᱝᱠ ᱨᱮᱭᱟᱜ ᱢᱮᱰᱚ ᱤᱱᱩᱝ ᱮ ᱪᱟᱹᱞᱩ ᱟᱠᱟᱫᱮ᱾ ᱪᱟ ᱛᱤᱥᱤᱝ ᱳᱰᱤᱥᱟ ᱥᱚᱨᱠᱟᱨ ᱠᱟᱡᱤ ᱛᱮᱱᱮ ᱟᱧ ᱟᱹᱫᱤᱵᱟᱹᱥᱤ ᱠᱚ ᱞᱟᱹᱜᱤᱫ ᱱᱤᱢᱤᱱᱤᱧ ᱯᱟᱭᱰᱤ ᱛᱮᱱᱟ, ᱱᱮᱱ ᱱᱮᱱ ᱤᱭᱟᱹ SDC ᱧ ᱵᱟᱭ ᱛᱮᱱᱟ, ᱱᱮᱱ ᱢᱟᱫᱽᱫᱷᱚᱢ ᱛᱮ ᱱᱤᱢᱤᱱᱤᱧ ᱰᱮᱵᱷᱞᱚᱯ ᱮ ᱛᱮᱱᱟ᱾ ᱡᱚᱫᱤ ᱛᱤᱥᱤᱝ ᱟᱹᱫᱤᱵᱟᱹᱥᱤ ᱠᱚᱣᱟᱜ ᱢᱮᱰᱚ ᱵᱷᱟᱥᱟ ᱜᱮ ᱡᱚᱫᱤ ᱜᱟᱯᱟ ᱫᱤᱱ ᱨᱮ ᱠᱟᱛᱟᱭᱱᱮ, ᱮᱱᱛᱚ ᱢᱟᱱᱮ ᱱᱮᱱ ᱠᱚᱲᱟ ᱥᱚᱝᱥᱠᱨᱩᱛᱤ ᱯᱚᱨᱚᱢᱯᱚᱨᱟ ᱪᱤᱞᱠᱟᱛᱮ ᱵᱟᱧᱪᱟᱣᱟ? ᱛᱚ ᱤᱱᱟᱹ ᱢᱮᱱᱛᱮ ᱜᱟᱯᱟ ᱫᱤᱱ ᱨᱮ ᱡᱚᱫᱤ ᱳᱰᱤᱥᱟ ᱥᱚᱨᱠᱟᱨ ᱦᱚ ᱵᱷᱟᱥᱟ ᱡᱚᱫᱤ ᱳᱰᱤᱥᱟ ᱨᱮᱭᱟᱜ ᱫᱤᱛᱤᱭᱚ ᱨᱟᱡᱽ ᱵᱷᱟᱥᱟ ᱨᱩᱯᱮ ᱢᱟᱱᱮ ᱥᱤᱠᱨᱩᱛᱤ ᱠᱟ ᱮᱢᱮᱭᱟ, ᱮᱱ ᱨᱮᱫᱚ ᱛᱤᱥᱤᱝ ᱡᱤᱛᱱᱟ ᱵᱷᱤ ᱥᱳᱥᱟᱞ ᱚᱨᱜᱟᱱᱟᱭᱡᱮᱥᱚᱱ ᱠᱚ ᱢᱮᱱᱟᱜ, ᱥᱳᱥᱟᱞ ᱚᱨᱜᱟᱱᱟᱭᱡᱮᱥᱚᱱ ᱠᱚ ᱢᱟᱫᱽᱫᱷᱚᱢ ᱛᱮ ᱟᱞᱮᱭᱟᱜ ᱢᱤᱰᱚ ᱱᱟᱨᱟ ᱛᱟᱭᱤᱱ ᱛᱮᱱᱮ ᱱᱚ ᱵᱷᱟᱥᱟ ᱱᱚ ᱵᱷᱳᱴ ᱢᱮᱱᱛᱮᱭᱟ᱾ ᱮᱱ ᱨᱮᱫᱚ ᱪᱟᱦᱮ ᱩᱱᱤ ᱥᱣᱟᱫᱷᱤᱱ MLA ᱡᱤᱛᱟᱹᱣ, ᱪᱟᱦᱮ ᱩᱱᱤ ᱥᱣᱟᱫᱷᱤᱱ MP ᱡᱤᱛᱟᱹᱣ, ᱞᱮᱠᱤᱱ ᱱᱟ BJP ᱱᱟ BJD, ᱢᱟᱱᱮ ᱵᱷᱟᱥᱟ ᱱᱮᱦᱤ ᱛᱚ ᱵᱷᱳᱴ ᱱᱮᱦᱤ ᱢᱮᱱᱛᱮ ᱮᱱᱛᱟ ᱨᱮ ᱤᱱᱠᱩ ᱫᱚ ᱢᱟᱱᱮ ᱵᱚᱨᱡᱚᱱ ᱠᱚᱣᱟ ᱢᱮᱱᱛᱮ ᱚᱱᱟ ᱰᱤᱥᱤᱥᱚᱱ ᱤᱫᱤ᱾ ᱥᱟᱵᱤᱱ ᱠᱚᱭᱛᱮ ᱢᱟᱨᱟᱝ ᱫᱷᱳᱠᱟᱵᱟᱡᱽ ᱚᱸᱰᱮ ᱥᱚᱢᱟᱡᱽ ᱫᱨᱳᱦᱤ ᱵᱚ ᱢᱮᱱᱮ ᱨᱮᱫᱚ ᱱᱮ ᱱᱤᱠᱟ ᱢᱤᱸᱰᱚ ᱢᱤᱸᱰᱚ ᱟᱞᱮ ᱥᱚᱢᱟᱡᱽ ᱨᱮᱱ ᱵᱟᱥᱚᱱᱛᱤ ᱦᱮᱢᱵᱨᱚᱢ ᱞᱮᱠᱟᱱ MLA ᱠᱚ ᱪᱤ ᱢᱚᱱᱛᱨᱤ ᱠᱚ ᱢᱮᱱᱮ ᱨᱮ ᱠᱟ ᱜᱟᱞᱛᱤᱣᱟ᱾ ᱡᱚᱫᱤ ᱟᱭ ᱥᱚᱢᱟᱡᱽ ᱯᱨᱚᱛᱤ ᱡᱚᱫᱤ ᱚᱱᱟᱝ ᱡᱩᱠᱟᱹᱨᱤᱭᱚ ᱫᱚᱨᱫᱚ ᱛᱟᱭᱱᱮ, ᱥᱚᱢᱟᱡᱽ ᱯᱨᱚᱛᱤ ᱡᱚᱫᱤ ᱡᱩᱠᱟᱹᱨᱤᱭᱚ ᱚᱱᱟᱝ ᱫᱩᱞᱟᱹᱲ ᱛᱟᱭᱱᱮ, ᱮᱱ ᱨᱮᱫᱚ ᱫᱤᱛᱤᱭᱚ ᱨᱟᱡᱽᱵᱷᱟᱥᱟ ᱨᱮᱭᱟᱜ କଥା ଛାଡ଼ି ଦିଅନ୍ତୁ, ତାଙ୍କ ଅଧୀନରେ ଯୋଉ ଅଛି, ᱟᱭᱟᱜ ᱚᱫᱷᱤᱱ ᱨᱮ ᱡᱚ ᱢᱮᱱᱟᱜ ᱵᱤᱵᱷᱟᱜᱽ, ᱮᱱ ᱵᱤᱵᱷᱟᱜᱽ ᱨᱮ ᱡᱚ ᱚᱨᱩᱬᱤᱢᱟ ᱯᱩᱥᱛᱤᱠᱤ ᱚᱠᱟᱱᱟ ᱪᱮ ᱟᱵᱚ ᱚᱝᱜᱚᱱᱵᱟᱲᱤ ᱨᱮ ᱯᱟᱲᱦᱟᱣ ᱛᱟᱱᱟ, ᱚᱠᱟᱱᱟ ᱵᱳᱭ ᱪᱟᱯᱟᱣ ᱛᱟᱱᱟ, ᱮᱱᱟ ᱦᱩᱱᱟᱝ ᱦᱚ ᱵᱷᱟᱥᱟ ᱛᱮ ᱪᱟᱯᱟ ᱜᱟᱰᱟ᱾ ᱱᱤᱢᱤᱱᱫᱟ ᱨᱤᱠᱩᱭᱮᱥᱴ ᱠᱮ ᱵᱟᱫ ᱨᱮ ᱡᱚᱫᱤ ᱤᱱᱠᱟᱱ ᱢᱚᱱᱛᱨᱤ ᱠᱚ, ᱤᱱᱠᱟᱱ MLA ᱠᱚ ᱡᱚᱫᱤ ᱟᱞᱮ ᱥᱚᱢᱟᱡᱽ ᱨᱮ ᱢᱮᱱᱟᱜ ᱠᱚᱣᱟ, ᱮᱱ ᱞᱮᱠᱟᱱ ᱢᱚᱱᱛᱨᱤ ᱠᱚᱫᱚ ᱛᱤᱥᱤᱝ ᱱᱤᱱᱛᱟ ᱛᱮ ᱢᱩᱨᱫᱟᱵᱟᱫ, ᱵᱟᱥᱚᱱᱛᱤ ᱦᱮᱢᱵᱨᱚᱢ ᱢᱩᱨᱫᱟᱵᱟᱫ ᱢᱮᱱᱛᱮ ᱞᱤᱧ ᱠᱟᱡᱤ᱾ ᱞᱚᱠᱷᱢᱤᱫᱷᱚᱨ ᱥᱤᱝ ᱛᱤᱭᱩ, ᱟᱹᱞᱤᱧ ᱵᱷᱟᱨᱚᱛ ᱫᱤᱥᱚᱢ ᱦᱚ ᱦᱟᱭᱟᱢ ᱯᱟᱱᱟᱭᱤᱴᱤ ᱠᱚᱢᱤᱴᱤ ᱪᱤ All India Ho Language Action Committee ᱨᱮᱱ ᱥᱟᱫᱷᱟᱨᱚᱱ ᱥᱚᱢᱯᱟᱫᱚᱠ ᱥᱟᱫᱟᱭᱟ ᱪᱚᱢᱠᱮ ᱢᱮᱱᱟᱜ ᱞᱤᱧᱟ᱾ ᱛᱤᱥᱤᱝ ᱟᱞᱮ ᱥᱚᱨᱵᱚ ᱵᱷᱟᱨᱚᱛᱤᱭᱚ ᱦᱚ ᱵᱷᱟᱥᱟ ᱠᱨᱤᱭᱟᱱᱩᱥᱴᱷᱟᱱ ᱠᱚᱢᱤᱴᱤ ᱟᱦᱣᱟᱱ ᱛᱮ ᱦᱚ ᱪᱷᱟᱛᱨᱚ ᱥᱚᱝᱜᱚᱴᱷᱚᱱ ᱴᱷᱟᱠᱩᱨᱢᱩᱸᱰᱮ ᱫᱮᱝᱜᱟ ᱛᱮ ᱴᱮᱱ ᱴᱷᱟᱠᱩᱨᱢᱩᱸᱰᱮ ᱵᱞᱚᱠ ᱨᱮ ᱢᱤᱫᱴᱮᱱ ᱜᱚᱱᱚ ᱵᱤᱠᱠᱷᱳᱵ ᱦᱚᱵᱟ ᱟᱠᱟᱱᱟ᱾ ᱱᱮᱱᱛᱟ ᱨᱟᱞᱤ ᱠᱮᱰᱮ ᱛᱮ, ᱱᱮᱱᱛᱟ ᱨᱮ ᱠᱟᱠᱟᱞᱟ ᱠᱮᱰᱮ ᱛᱮ, ᱦᱩᱴᱜᱮ ᱠᱮᱰᱮ ᱛᱮ ᱥᱚᱨᱠᱟᱨ ᱟᱞᱮ ᱪᱤᱨᱜᱟᱹᱞ ᱦᱚᱪᱚᱭ ᱛᱮ ᱟᱞᱮ ᱥᱟᱱᱟᱝ ᱛᱟᱱᱟ, ᱥᱚᱨᱠᱟᱨ ᱠᱟᱡᱤᱭᱟᱹᱭ ᱛᱮ ᱟᱞᱮ ᱥᱟᱱᱟᱝ ᱛᱟᱱᱟ ᱡᱮ ᱟᱞᱮ ᱦᱚ ᱟᱹᱫᱤᱵᱟᱹᱥᱤ ᱠᱚ ᱢᱮᱱᱟᱜ ᱞᱮᱭᱟ, ᱟᱹᱥᱩᱞ ᱟᱞᱮ ᱢᱮᱱᱟᱜ ᱞᱮᱭᱟ, ᱟᱞᱮᱭᱟᱜ ᱵᱷᱟᱥᱟ ᱢᱮᱱᱟᱜᱼᱟ, ᱟᱞᱮᱭᱟᱜ ᱞᱤᱯᱤ ᱢᱮᱱᱟᱜᱼᱟ, ᱟᱞᱮᱭᱟᱜ ᱥᱟᱦᱤᱛᱭᱚ ᱢᱮᱱᱟᱜᱼᱟ᱾ ᱛᱚ ᱮᱱ ᱵᱷᱟᱥᱟ ᱞᱤᱯᱤ ᱨᱮᱭᱟᱜ ᱥᱩᱨᱚᱠᱠᱷᱟ ᱞᱟᱹᱜᱤᱫ ᱛᱮ ᱦᱚ ᱵᱷᱟᱥᱟ ᱥᱚᱝᱵᱤᱫᱷᱟᱱ ᱨᱮᱭᱟᱜ ᱤᱨᱤᱞᱤᱭᱟ ᱥᱩᱪᱤ ᱨᱮ ᱞᱮᱠᱟ ᱢᱤᱥᱮ ᱟᱠᱟᱫ᱾ ᱤᱱᱟᱹ ᱞᱚᱜᱚᱛᱮ ᱳᱰᱤᱥᱟ ᱨᱮᱱ ᱨᱟᱡᱽ ᱥᱚᱨᱠᱟᱨ ᱛᱟᱦᱟᱨᱮ ᱟᱞᱮᱭᱟᱜ ᱫᱟᱹᱵᱤ ᱢᱮᱱᱟᱜᱼᱟ ᱡᱮ ᱨᱟᱡᱽ ᱥᱚᱨᱠᱟᱨ 347 ᱟᱨᱴᱤᱠᱮᱞ ᱥᱟᱝᱵᱤᱫᱷᱟᱱᱤᱠ ᱫᱷᱟᱨᱟ ᱨᱮ ᱡᱚ ᱢᱮᱱᱟᱜ, ᱮᱱ ᱦᱤᱥᱟᱹᱵ ᱛᱮ ᱳᱰᱤᱥᱟ ᱨᱮ ᱦᱚ ᱵᱷᱟᱥᱟ ᱥᱚᱨᱠᱟᱨᱤ ᱵᱷᱟᱥᱟ ᱪᱤ ᱨᱟᱡᱽ ᱵᱷᱟᱥᱟ ᱦᱤᱥᱟᱹᱵ ᱛᱮ ᱢᱟᱱᱭᱚᱛᱟ ᱮᱢᱮ ᱠᱟ᱾ ᱦᱚ ᱵᱷᱟᱥᱟ ᱥᱩᱢᱮᱨ ᱨᱮ ᱚᱠᱟ ᱠᱟᱡᱤ ᱦᱩᱭᱩᱜ ᱛᱟᱱᱟ, ᱡᱮᱛᱮ ᱟᱹᱫᱤᱵᱟᱹᱥᱤ ᱵᱷᱟᱥᱟ ᱠᱚ ᱢᱮᱱᱟᱜ, ᱚᱠᱚᱱᱟ ᱠᱚ ᱥᱟᱸᱜᱮ ᱦᱩᱭᱩᱜ ᱠᱚ ᱠᱟᱡᱤ ᱛᱟᱱᱟ, ᱥᱟᱵᱮᱱ ᱵᱷᱟᱥᱟ ᱠᱚ ᱨᱟᱡᱽ ᱵᱷᱟᱥᱟ ᱨᱮᱭᱟᱜ ᱢᱟᱱᱭᱚᱛᱟ ᱮᱢᱟ ᱠᱚ ᱠᱟ᱾ ᱤᱱᱟᱹ ᱞᱚᱜᱚᱛᱮ ᱚᱝᱜᱚᱱᱣᱟᱲᱤ ᱞᱮᱵᱮᱞ ᱨᱮ ᱡᱚ ᱵᱳᱭ ᱵᱟᱭ ᱠᱟᱱᱮ, ᱱᱚᱣᱟ ᱚᱨᱩᱬᱤᱢᱟ ᱤᱱᱟᱹ ᱦᱚ ᱵᱷᱟᱥᱟ ᱛᱮ ᱵᱟᱭᱚᱜ ᱠᱟ᱾ ᱠᱚᱞᱮᱡᱽ ᱨᱮ ᱤᱭᱩᱱᱤᱵᱷᱟᱨᱥᱤᱴᱤ ᱨᱮ ᱦᱚ ᱵᱷᱟᱥᱟ ᱛᱮ ᱯᱟᱲᱦᱟᱣ ᱚᱵᱟᱣᱠᱟ, ᱨᱮᱰᱤᱭᱳ ᱨᱮ, ᱫᱩᱨᱚᱫᱚᱨᱥᱚᱱ ᱨᱮ ᱦᱚ ᱵᱷᱟᱥᱟ ᱛᱮ ᱠᱟᱨᱡᱚᱠᱨᱚᱢ ᱚᱵᱟᱣᱠᱟ, ᱥᱟᱦᱤᱛᱭᱚ ᱮᱠᱟᱰᱮᱢᱤ ᱠᱚᱨᱮ ᱦᱚ ᱵᱷᱟᱥᱟ ᱛᱮ ᱠᱟᱨᱡᱚᱠᱨᱚᱢ ᱚᱵᱟᱣᱠᱟ, ᱮᱱᱢᱟᱱ ᱫᱟᱹᱵᱤ ᱠᱚ ᱟᱞᱮ ᱛᱟᱨ ᱢᱮᱱᱟᱜᱼᱟ᱾ ᱮᱥᱩ ᱫᱩᱠᱩᱨᱤᱭᱟ ᱠᱟᱡᱤ ᱥᱮᱱᱚᱜ ᱭᱟᱱ ᱵᱤᱴᱟᱱᱟ ᱵᱩ ᱵᱷᱩᱵᱚᱱᱮᱥᱚᱨ ᱠᱟᱨᱡᱚᱠᱨᱚᱢ ᱨᱮ ᱟᱹᱠᱤᱱ ᱱᱮᱱ ᱠᱟᱡᱤ ᱠᱤᱱ ᱮᱢ ᱞᱮᱫᱟ ᱡᱮ ᱠᱟᱜᱮ ᱟᱞᱮ 2 ᱢᱟᱥ ᱵᱷᱤᱛᱟᱹᱨ ᱨᱮ ᱚᱨᱩᱬᱤᱢᱟ ᱠᱤᱛᱟᱹᱵ ᱫᱚᱞᱮ ᱪᱷᱟᱯᱟᱭᱟ᱾ ᱪᱮᱱᱟᱜ ᱪᱤ ᱟᱠᱚ ᱠᱟᱡᱤ ᱠᱮᱫᱟ ᱡᱮ ᱟᱞᱮ ᱱᱤᱱᱟ ᱪᱷᱟᱯᱟ ᱥᱤᱠᱟ ᱟᱠᱟᱱᱟ, ᱥᱟᱢᱟ ᱥᱟᱢᱱᱟᱝ ᱛᱮ ᱠᱟᱞᱮ ᱟᱹᱜᱩ ᱠᱮᱫᱟ, ᱠᱟᱞᱮ ᱯᱟᱵᱽᱞᱤᱥ ᱛᱮᱨᱮ ᱢᱮᱱᱛᱮ, ᱢᱮᱱᱫᱚ 2 ᱢᱟᱥ ᱠᱚ ᱠᱟᱡᱤ ᱞᱮᱫᱟ, 4 ᱢᱟᱥ ᱯᱟᱨᱚᱢ ᱥᱤᱠᱟᱭᱮᱱᱟ᱾ ᱮᱱᱨᱮᱦᱚᱸ ᱟᱞᱮ ᱦᱚ ᱵᱷᱟᱥᱟ ᱠᱟᱡᱤ ᱛᱮ ᱦᱚ ᱵᱷᱟᱥᱟ ᱟᱫᱟᱱ ᱡᱟᱹᱛᱤ ᱨᱮᱱ ᱢᱚᱱᱛᱨᱤ, ᱱᱮᱱ ᱟᱥᱟ ᱨᱮᱱ ᱢᱚᱱᱛᱨᱤ ᱨᱮ ᱟᱹᱠᱤᱱ ᱠᱟᱠᱤᱱ ᱯᱟᱹᱭᱴᱤ ᱠᱮᱫᱮ, ᱤᱱᱟᱜᱮ ᱮᱥᱩ ᱫᱩᱠᱩᱨᱤᱭᱟ ᱠᱟᱡᱤ ᱟᱹᱠᱤᱱ ᱛᱮ ᱨᱚᱸᱰᱚ ᱢᱤᱥᱮ ᱟᱨᱫᱟᱥ, ᱤᱱᱟ ᱦᱚ ᱥᱚᱢᱟᱡᱽ ᱨᱮᱭᱟᱜ ᱫᱟᱹᱵᱤ ᱟᱹᱠᱤᱱ ᱛᱩᱨᱟᱱᱛ ᱱᱮᱱ ᱪᱮᱛᱟᱱ ᱨᱮ ᱯᱚᱫᱚᱠᱷᱮᱯ ᱠᱤᱱ ᱤᱰᱟᱹᱠᱟ᱾ ᱦᱤᱡᱩᱜ ᱛᱮᱱ ᱫᱤᱱ ᱠᱚᱨᱮ ᱡᱩᱫᱤ ᱫᱟᱹᱵᱤ ᱠᱟ ᱯᱩᱨᱚᱱ ᱦᱚᱵᱟᱣᱟ, ᱮᱱ ᱨᱮᱫᱚ ᱚᱸᱰᱮ ᱜᱮ ᱦᱟᱛᱩ ᱦᱟᱛᱩ ᱛᱚᱠ ᱱᱮᱱ ᱟᱱᱫᱳᱞᱚᱱ ᱥᱮᱱᱚᱜᱼᱟ᱾ ᱚᱸᱰᱮ ᱟᱵᱚᱣᱟᱜ ᱚᱠᱚᱱᱟ ᱯᱮ, ᱦᱚ ᱠᱚᱣᱟᱜ ᱚᱠᱚᱱᱟ ᱯᱮ ᱪᱤ ᱵᱷᱳᱴ, ᱮᱱ ᱥᱚᱢᱚᱭ ᱨᱮ ᱴᱷᱤᱠ ᱴᱷᱤᱠᱟᱹᱱᱟ ᱡᱚᱵᱟᱵ ᱞᱮ ᱮᱢᱟ ᱠᱚᱣᱟ᱾ ᱯᱚᱫᱽᱢᱚᱪᱚᱨᱚᱬ ᱦᱟᱭᱵᱩᱨ ᱟᱹᱞᱤᱧᱟᱜ ᱧᱩᱛᱩᱢ ᱫᱚ, ᱟᱭᱟᱨ ᱮᱢᱮᱞᱮ ᱞᱤᱧ ᱛᱟᱦᱮᱸ ᱠᱟᱱᱟ᱾ ᱱᱟ ᱦᱚ ᱦᱟᱭᱟᱢ ᱯᱟᱯᱟᱫᱤᱨ ᱡᱩᱢᱯᱩᱞᱮ, ᱦᱚ ᱦᱟᱭᱟᱢ, ᱦᱚ ᱞᱮᱝᱜᱩᱭᱮᱡᱽ ᱮᱡᱩᱠᱮᱥᱚᱱ ᱠᱟᱣᱩᱱᱥᱤᱞ ᱨᱮ ᱮᱰᱵᱷᱟᱭᱡᱟᱨ ᱢᱮᱱᱟᱜ ᱞᱤᱧᱟ᱾ ᱛᱤᱥᱤᱝᱮ ᱨᱟᱞᱤ ᱨᱮ ᱟᱞᱮ ᱦᱚ ᱦᱟᱭᱟᱢ ᱪᱤ ᱦᱚ ᱵᱷᱟᱥᱟ ᱞᱟᱹᱜᱤᱫ ᱱᱟ ᱠᱮᱱᱫᱨᱚ ᱨᱮ ᱚᱥᱴᱚᱢ ᱚᱱᱩᱪᱷᱮᱫ ᱨᱮ ᱱᱤᱭᱟ ᱢᱟᱱᱱᱚᱛᱟ ᱧᱟᱢᱮᱫ ᱛᱮᱭᱟ ᱠᱟᱡᱤ᱾ ᱠᱟᱨᱚᱱ ᱮᱴᱟᱜ ᱟᱹᱫᱤᱵᱟᱹᱥᱤ ᱠᱚ ᱚᱠᱚᱱ ᱠᱚ ᱠᱚᱢ ᱢᱮᱱᱟᱜ ᱠᱚ, ᱚᱠᱚᱱ ᱠᱚᱣᱟᱜ ᱥᱚᱝᱥᱠᱨᱩᱛᱤ ᱵᱤᱠᱟᱥ ᱵᱟᱹᱱᱩᱜ, ᱚᱠᱚᱱ ᱠᱚᱣᱟᱜ ᱞᱤᱯᱤ ᱵᱤᱠᱟᱥ ᱵᱟᱹᱱᱩᱜ, ᱠᱚᱢ ᱦᱚ ᱜᱮ, ᱠᱚᱢ ᱦᱚ ᱠᱚ ᱡᱟᱜᱟᱨ ᱛᱟᱱᱮ, ᱤᱱᱠᱩ ᱚᱥᱴᱚᱢ ᱚᱱᱩᱪᱷᱮᱫ ᱨᱮ ᱥᱛᱷᱟᱱᱮ ᱧᱟᱢ ᱟᱠᱟᱫᱟ᱾ ᱫᱩᱠᱷᱚᱨ ᱵᱤᱥᱚᱭ, ᱠᱤᱱᱛᱩ ᱟᱞᱮ ᱱᱟ ᱠᱚᱢ ᱥᱮ ᱠᱚᱢ 30 ᱞᱚᱠᱷᱚ ᱨᱩ 50 ᱞᱚᱠᱷᱚ ᱢᱮᱱᱟᱜ ᱞᱮᱭᱟ ᱵᱷᱟᱨᱚᱛ ᱵᱚᱨᱥᱚ ᱨᱮ, ᱠᱤᱱᱛᱩ ᱱᱟ ᱛᱚᱠ ᱟᱞᱮ ᱚᱥᱴᱚᱢ ᱚᱱᱩᱪᱷᱮᱫ ᱨᱮ ᱱᱟ ᱢᱟᱱᱱᱚᱛᱟ ᱠᱟᱞᱮ ᱧᱟᱢ ᱟᱠᱟᱫᱟ᱾ ᱤᱱᱟ ᱨᱮᱭᱟᱜ ᱫᱟᱹᱵᱤ ᱛᱤᱥᱤᱝ ᱱᱮᱛᱟ ᱨᱮ ᱵᱞᱚᱠ ᱛᱟᱭ ᱛᱮ ᱫᱟᱹᱵᱤ ᱞᱮ ᱡᱚᱱᱟᱭ ᱛᱟᱱᱟ᱾ ᱫᱤᱛᱤᱭᱚᱛᱚ, ᱟᱵᱚ ᱳᱰᱤᱥᱟ ᱥᱚᱨᱠᱟᱨ ᱚᱠᱚᱱᱤ ᱦᱚ ᱠᱚ ᱞᱟᱹᱜᱤᱫ, ᱟᱹᱫᱤᱵᱟᱹᱥᱤ ᱞᱟᱹᱜᱤᱫ ᱥᱟᱵᱮᱱᱤᱧ ᱯᱟᱭᱴᱤ ᱛᱮᱱᱮ ᱢᱮᱱᱛᱮ ᱠᱟᱡᱤ ᱛᱮᱱᱮ, ᱠᱤᱱᱛᱩ ᱫᱩᱠᱷ ᱨᱮᱭᱟᱜ ᱠᱟᱡᱤ ᱡᱮ ᱛᱤᱥᱤᱝ ᱦᱚ ᱵᱷᱟᱥᱟ ᱨᱟᱡᱽᱡᱚ ᱨᱮ ᱫᱤᱛᱤᱭᱚ ᱨᱟᱡᱽᱡᱚ ᱵᱷᱟᱥᱟ ᱞᱮᱠᱟ ᱢᱟᱱᱱᱚᱛᱟ ᱠᱟᱭ ᱮᱢ ᱟᱠᱟᱫᱟ᱾ ᱛᱨᱤᱛᱤᱭᱚᱛᱚ, ᱟᱵᱚ ᱦᱚ ᱥᱠᱩᱞ ᱠᱚᱨᱮ ᱚᱠᱚᱱ ᱦᱚᱱ ᱠᱚ ᱯᱩᱨᱮ ᱢᱮᱱᱟᱜ ᱠᱚ, ᱤᱱᱛᱟ ᱨᱮ ᱥᱤᱠᱠᱷᱚᱠ ᱠᱚ ᱵᱟ ᱟᱵᱚ ᱜᱩᱨᱩ ᱠᱚ ᱱᱤᱡᱩᱠᱛᱤ ᱛᱮᱭᱟ ᱠᱟᱡᱤ, ᱠᱤᱱᱛᱩ ᱤᱱᱟᱹ ᱠᱚ ᱡᱟᱠᱮᱴ ᱠᱟᱭ ᱮᱢᱟᱠᱟᱫ ᱠᱚᱣᱟ, ᱤᱱᱟᱹ ᱢᱤᱫ ᱮᱥᱩ ᱫᱩᱠᱩ ᱨᱮᱭᱟᱜ ᱠᱟᱡᱤ, ᱤᱱᱟᱹ ᱨᱮ ᱢᱤᱫ ᱫᱚ ᱢᱤᱫ ᱫᱟᱹᱵᱤ ᱢᱮᱱᱟᱜ᱾ ᱛᱨᱤᱛᱤᱭᱚᱛᱚ ᱚᱨᱩᱬᱤᱢᱟ ᱯᱩᱥᱛᱚᱠ ᱚᱠᱚᱱ ᱵᱳᱭ ᱢᱮᱱᱟᱜ, ᱮᱱ ᱵᱳᱭ ᱨᱮ ᱛᱤᱥᱤᱝ ᱫᱚ ᱮᱴᱟᱜ ᱟᱹᱫᱤᱵᱟᱹᱥᱤ ᱠᱚᱣᱟᱜ ᱵᱷᱟᱥᱟ ᱚᱞ ᱟᱠᱟᱱᱟ, ᱠᱤᱱᱛᱩ ᱦᱚ ᱵᱷᱟᱥᱟ ᱮᱸᱰᱮ ᱠᱟ ᱚᱞ ᱟᱠᱟᱱᱟ, ᱤᱱᱟᱹ ᱢᱮᱱᱛᱮ ᱮᱱᱟᱣ ᱮᱱ ᱵᱷᱤᱛᱟᱹᱨ ᱨᱮ ᱫᱟᱹᱵᱤ ᱢᱮᱱᱟᱜ᱾ ᱱᱮ ᱞᱮᱠᱟ ᱜᱮ ᱱᱟ ᱮᱥᱩᱯᱩᱨ ᱨᱮ ᱫᱟᱹᱵᱤ ᱦᱚ ᱥᱚᱢᱟᱡᱽ ᱨᱮ ᱛᱤᱥᱤᱝ ᱵᱤᱠᱟᱥ ᱡᱩᱫᱤ ᱦᱚᱵᱟᱣ ᱛᱮᱭᱟᱜ ᱢᱮᱱᱟᱜ, ᱮᱱ ᱫᱚ ᱢᱤᱫ ᱵᱷᱟᱥᱟ ᱡᱩᱫᱤ ᱵᱤᱠᱟᱥ ᱠᱟ ᱦᱚᱵᱟᱱᱟ, ᱮᱱ ᱫᱚ ᱢᱤᱫ ᱦᱩᱫᱮ, ᱢᱤᱫ ᱥᱚᱢᱟᱡᱽ, ᱢᱤᱫ ᱡᱟᱹᱛᱤ, ᱢᱤᱫ ᱡᱟᱱᱟᱢ ᱨᱮᱜᱮ ᱛᱟᱭᱤᱱ, ᱤᱱᱤ ᱟᱭᱟᱨ ᱛᱮ ᱠᱟᱭ ᱥᱮᱥᱮᱱᱟ᱾ ᱤᱱᱟᱹ ᱢᱮᱱᱛᱮ ᱥᱚᱨᱵᱚᱯᱨᱚᱛᱷᱚᱢᱮ ᱵᱷᱟᱥᱟ ᱨᱮ ᱵᱤᱠᱟᱥ ᱦᱚᱵᱟ ᱟᱵᱚᱥᱭᱚᱠᱚᱛᱟ ᱢᱮᱱᱟᱜ᱾ ᱤᱱᱟᱹ ᱞᱟᱹᱜᱤᱫ ᱟᱞᱮ ᱥᱟᱵᱮᱱ ᱦᱚ ᱦᱟᱜᱟ ᱠᱚ, ᱢᱤᱥᱤ ᱠᱚ, ᱛᱤᱥᱤᱝ ᱢᱤᱰᱮ ᱠᱮᱱᱮ, ᱛᱤᱥᱤᱝ ᱵᱞᱚᱠ ᱞᱮᱵᱩᱞ ᱛᱮ, ᱵᱞᱚᱠ BDO ᱛᱮ ᱱᱟ ᱫᱚ ᱟᱞᱮᱭᱟᱜ ᱢᱮᱢᱳᱨᱮᱱᱰᱟᱢ, ᱟᱞᱮᱭᱟᱜ ᱡᱟᱵᱤ ᱥᱟᱵᱮᱱ ᱥᱚᱨᱠᱟᱨ ᱛᱟ ᱛᱮ ᱢᱤᱫᱴᱟᱝ ᱠᱟ ᱢᱮᱱᱛᱮ ᱞᱮ ᱦᱤᱡᱩᱜ ᱥᱮᱴᱮᱨ ᱠᱟᱱᱟ᱾ ᱵᱷᱟᱥᱟ ᱵᱤᱠᱟᱥ ᱫᱚ ᱟᱵᱚ ᱱᱟ ᱤᱱᱟᱜᱮ ᱱᱟ ᱟᱭᱟᱨ ᱛᱮᱞᱤᱧ ᱠᱟᱡᱮ ᱰᱚᱠᱴᱚᱨ ᱟᱢᱵᱮᱫᱠᱚᱨ ᱚᱱᱟ ᱥᱚᱝᱵᱤᱫᱷᱟᱱ ᱨᱮ ᱟᱵᱚᱣᱮ ᱨᱟᱭᱤᱴᱥ ᱮᱢ ᱛᱟᱨᱟ, ᱨᱤᱡᱟᱨᱵᱷᱮᱥᱚᱱ ᱮᱢ ᱛᱟᱨᱟ᱾ ᱡᱩᱫᱤ ᱟᱹᱫᱤᱵᱟᱹᱥᱤ ᱠᱚ 500 ᱛᱮ ᱪᱮᱛᱟᱱ ᱟᱹᱫᱤᱵᱟᱹᱥᱤ ᱠᱚ ᱢᱮᱱᱟᱜ ᱵᱚᱣᱮ, ᱱᱮᱱ ᱟᱹᱫᱤᱵᱟᱹᱥᱤ ᱠᱚ ᱮᱱ ᱢᱩᱥᱤᱝ ᱵᱤᱠᱟᱥ ᱦᱚᱵᱟᱣᱟ, ᱡᱩᱫᱤ ᱱᱤᱠᱩᱣᱮ ᱵᱷᱟᱥᱟ, ᱱᱤᱠᱩᱣᱮ ᱥᱚᱝᱥᱠᱨᱩᱛᱤ, ᱱᱤᱠᱩᱣᱮ ᱚᱨᱛᱷᱚᱱᱳᱭᱛᱤᱠ ᱠᱷᱮᱛᱨᱮ ᱨᱮ, ᱱᱤᱠᱩᱣᱮ ᱥᱟᱢᱟᱡᱤᱠ ᱠᱷᱮᱛᱨᱮ ᱨᱮ ᱡᱩᱫᱤ ᱟᱵᱚ ᱱᱤᱠᱩ ᱵᱚ ᱮᱢᱟ ᱠᱚᱣᱟ, ᱰᱮᱸᱜᱟ ᱠᱚᱣᱟ ᱵᱚ, ᱮᱸᱰᱮᱱᱟᱝ ᱱᱤᱠᱩᱣᱮ ᱵᱤᱠᱟᱥ ᱦᱚᱵᱟ ᱢᱮᱱᱛᱮ ᱮᱸᱰᱮ ᱥᱚᱝᱵᱤᱫᱷᱟᱱ ᱨᱮ ᱚᱞ ᱟᱠᱟᱱ ᱛᱮ ᱢᱮᱱᱟᱜ᱾ ᱠᱤᱱᱛᱩ ᱱᱤᱠᱩ ᱫᱚ ᱡᱮᱦᱮᱛᱩ ᱟᱵᱚ ᱛᱮ ᱟᱵᱚ ᱥᱤᱠᱠᱷᱟ ᱦᱚᱵᱟᱭᱟᱱ ᱨᱮᱫᱚ ᱟᱵᱚ ᱱᱟ ᱚᱠᱚᱱ 24 ᱵᱚᱨᱥᱚ ᱫᱷᱚᱨᱮ ᱢᱤᱫ ᱥᱚᱨᱠᱟᱨ ᱥᱟᱥᱚᱱ ᱮ ᱛᱟᱱᱟ, ᱱᱮᱱ ᱥᱟᱥᱚᱱ ᱫᱚ ᱱᱟᱝ ᱠᱟᱭ ᱥᱟᱥᱚᱱ ᱫᱟᱭᱮ᱾ 5 ᱵᱚᱨᱥᱚ ᱛᱮ 10 ᱵᱚᱨᱥᱚ ᱵᱷᱤᱛᱨᱤ ᱨᱮ ᱥᱟᱥᱚᱱ ᱠᱮᱛ ᱱᱮᱭ ᱫᱚ ᱟᱝ ᱩᱨᱮᱱ᱾ ᱱᱟ ᱛᱤᱥᱤᱝ ᱟᱵᱚ ᱥᱚᱢᱟᱡᱽ ᱨᱮ ᱥᱚᱢᱟᱡᱽ ᱵᱟᱹᱱᱩᱜᱼᱟ, ᱥᱚᱢᱡᱷᱟᱣ ᱵᱟᱹᱱᱩᱜᱼᱟ᱾ ᱡᱟᱭ ᱜᱮ ᱡᱟ ᱠᱟᱡᱤ ᱠᱮᱫᱟ ᱮᱱ ᱩᱨᱩᱥ ᱵᱚ ᱥᱮᱱᱚᱜ ᱠᱟᱱᱟ᱾ ᱦᱚ ᱨᱮᱭᱚ, ᱥᱟᱱᱛᱟᱞ ᱨᱮᱭᱚ, ᱤᱱᱟ ᱢᱮᱱᱛᱮ ᱥᱤᱝ ᱚᱨᱟᱝ ᱪᱤᱛᱤ ᱦᱳ, ᱚᱞ ᱪᱤᱠᱤ ᱦᱳ, ᱱᱤᱱᱟ ᱨᱟᱡᱽᱡᱚ ᱵᱷᱟᱥᱟ ᱨᱮ ᱢᱟᱱᱱᱚᱛᱟ ᱠᱟᱭ ᱮᱢᱮ ᱛᱟᱱᱟ᱾ ᱟᱵᱚ ᱢᱟᱱᱱᱚᱛᱟ ᱮᱢᱟ ᱵᱚ ᱨᱮᱫᱚ, ᱟᱵᱚ ᱦᱚ ᱠᱚ ᱚᱰᱚ ᱢᱚᱭ ᱦᱚ ᱛᱩᱨᱩᱭ ᱦᱚ ᱱᱮᱱ ᱨᱮ, ᱪᱮ ᱚᱰᱚ ᱜᱮ ᱚᱯᱷᱤᱥᱚᱨ ᱠᱚ ᱵᱟᱭᱱᱮ, ᱱᱤᱠᱩ ᱥᱤᱠᱠᱷᱟ ᱨᱮ ᱵᱤᱠᱟᱥ ᱦᱚᱵᱟᱣᱟ, ᱱᱤᱭᱟᱹ ᱢᱟᱱᱚᱥᱤᱠ ᱥᱛᱚᱨ ᱨᱮ ᱟᱠᱚᱣᱟᱜ ᱵᱤᱠᱟᱥ ᱦᱚᱵᱟᱣᱟ᱾ ᱮᱱ ᱫᱚ ᱵᱤᱠᱟᱥ ᱮᱱ ᱨᱮᱫᱚ ᱱᱤᱛᱚᱜ ᱚᱰᱚ ᱫᱚ ᱡᱚ ᱳᱰᱤᱥᱟ ᱵᱷᱤᱛᱟᱹᱨ ᱨᱮ ᱠᱮᱵᱚᱞ ᱢᱤᱭᱮᱫ ᱵᱚᱨᱜᱚ ᱠᱚ, ᱠᱮᱵᱚᱞ ᱢᱤᱭᱮᱫ ᱡᱟᱹᱛᱤ ᱠᱚᱜᱮ ᱟᱵᱚ ᱥᱟᱥᱚᱱ ᱛᱟᱫ ᱵᱚ, ᱱᱤᱠᱩ ᱚᱰᱚ ᱠᱟᱠᱚ ᱥᱟᱥᱚᱱ ᱫᱟᱭ ᱵᱚ, ᱱᱤᱭᱟᱹ ᱦᱟᱞᱟ ᱯᱨᱚᱛᱷᱚᱢ ᱠᱟᱨᱚᱱ ᱛᱟᱱᱟ᱾